ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱵᱩᱨᱩ ᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ 15 ᱥᱮᱯᱴᱮᱢᱵᱚᱨ 2021 ᱢᱟᱹᱦᱤᱛ ᱦᱤᱞᱳᱜ ᱯᱚᱪᱷᱤᱢ ᱵᱟᱝᱞᱟ ᱯᱚᱱᱚᱛ ᱥᱚᱨᱠᱟᱨᱟᱜ ᱨᱚᱲ ᱞᱮᱫ ᱠᱟᱛᱷᱟ ᱫᱩᱣᱟᱨᱮ ᱨᱮᱥᱚᱱ ᱫᱚ ᱥᱟᱹᱨᱤ ᱠᱮᱫᱟᱭ ᱚᱡᱚᱫᱤᱭᱟᱹ ᱵᱩᱨᱩ ᱪᱚᱴ ᱨᱮᱱᱟᱜ ᱵᱟᱨᱭᱟ ᱟᱹᱛᱩ ᱠᱟᱨᱤᱡᱷᱟᱨᱱᱟ ᱟᱨ ᱥᱳᱱᱟᱦᱟᱨᱟ ᱟᱹᱛᱩ ᱨᱮ᱾ ᱱᱚᱣᱟ ᱠᱟᱹᱢᱤ ᱱᱟᱯᱟᱭ ᱛᱮ ᱥᱩᱥᱟᱹᱨ ᱞᱟᱹᱜᱤᱫ ᱥᱮᱴᱮᱨ ᱠᱚ ᱛᱟᱦᱮᱸ ᱠᱟᱱᱟ ᱯᱩᱨᱩᱞᱤᱭᱟᱹ ᱡᱮᱞᱟ ᱰᱤᱮᱢ ᱢᱟᱱᱚᱛᱟᱱ ᱨᱟᱦᱩᱞ ᱢᱚᱡᱩᱢᱫᱟᱨ, ᱵᱟᱜᱽᱢᱩᱱᱰᱤ ᱵᱤᱰᱤᱳ ᱢᱟᱱᱚᱛᱟᱱ ᱫᱮᱵᱽᱨᱟᱡᱽ ᱜᱷᱳᱥ ᱟᱨ ᱵᱟᱜᱽᱢᱩᱱᱰᱤ ᱵᱞᱚᱠ ᱯᱷᱩᱰ ᱤᱱᱥᱯᱮᱠᱴᱚᱨ᱾ ᱱᱚᱣᱟ ᱠᱟᱹᱢᱤ ᱥᱟᱶᱛᱮ ᱰᱤᱮᱢ ᱫᱚ ᱯᱩᱱᱭᱟ ᱥᱟᱥᱚᱱ ᱟᱹᱛᱩ ᱨᱮ ᱩᱞ ᱵᱟᱜᱟᱱ ᱵᱮᱱᱟᱣ ᱞᱟᱹᱜᱤᱫ ᱩᱞ ᱫᱟᱨᱮ ᱦᱚᱸᱭ ᱨᱚᱦᱚᱭ ᱦᱚᱴᱚ ᱠᱟᱫᱟ᱾ ᱠᱟᱨᱤᱡᱷᱟᱨᱱᱟ ᱟᱹᱛᱩ ᱨᱮᱱ ᱢᱚᱱᱥᱟᱨᱟᱢ ᱦᱮᱢᱵᱽᱨᱚᱢ ᱫᱚ ᱨᱮᱥᱚᱱ ᱨᱮᱱᱟᱜ ᱢᱟᱞ ᱠᱚ ᱫᱩᱣᱟᱹᱨ ᱨᱮ ᱧᱟᱢ ᱠᱮᱫ ᱛᱮ ᱟᱹᱰᱤ ᱨᱟᱹᱥᱠᱟᱹᱭ ᱵᱩᱡᱷᱟᱹᱣ ᱠᱮᱫᱟ ᱢᱮᱱᱛᱮ ᱞᱟᱹᱭ ᱠᱮᱫᱟ᱾ ᱛᱚᱵᱮ ᱛᱤᱱᱟᱹᱜ ᱫᱤᱱ ᱱᱚᱝᱠᱟ ᱠᱚ ᱮᱢᱚᱜᱼᱟ, ᱱᱚᱣᱟ ᱫᱚ ᱦᱟᱸᱜ ᱵᱟᱝ ᱵᱩᱡᱷᱟᱹᱜ ᱠᱟᱱᱟ᱾ ᱚᱡᱚᱫᱤᱭᱟᱹ ᱵᱩᱨᱩ ᱪᱮᱛᱟᱱ ᱠᱷᱚᱱ ᱥᱟᱹᱜᱩᱱ ᱠᱷᱚᱵᱚᱨᱤᱭᱟᱹ ᱜᱩᱞᱚᱱ ᱪᱚᱸᱫᱽᱨᱚ ᱢᱩᱨᱢᱩ᱾ 15 ᱥᱮᱯᱴᱮᱢᱵᱚᱨ 2021 ᱵᱩᱫᱷᱵᱟᱨ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱩᱞ ᱫᱩᱞᱟᱹ ᱛᱮ ᱡᱟᱫᱚᱵᱯᱩᱨ ᱵᱤᱥᱥᱚᱵᱤᱫᱽᱫᱟᱞᱚᱭ ᱨᱮᱱᱟᱜ ᱡᱟᱫᱚᱵᱯᱩᱨ ᱥᱟᱱᱛᱟᱲ ᱥᱴᱩᱰᱮᱱᱴ ᱮᱥᱳᱥᱤᱭᱮᱥᱚᱱ ᱟᱨ ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴ ᱧᱩᱛᱩᱢᱟᱱ ᱵᱟᱨᱭᱟ ᱯᱟᱹᱴᱷᱩᱣᱟᱹ ᱥᱚᱝᱜᱚᱴᱷᱚᱱ ᱜᱟᱛᱮ ᱠᱟᱛᱮ ᱡᱟᱫᱚᱵᱯᱩᱨ ᱵᱤᱥᱥᱚᱵᱤᱫᱽᱫᱟᱞᱚᱭ ᱨᱮ ᱯᱷᱮᱠ ᱮᱥᱴᱤ ᱵᱤᱨᱩᱫᱽ ᱨᱮ ᱢᱮᱢᱳᱨᱮᱱᱰᱟᱢ ᱮᱢ ᱮᱱᱟ᱾ ᱧᱮᱞᱚᱜ ᱠᱟᱱᱟ, ᱟᱨᱴᱥ ᱟᱨ ᱥᱟᱭᱮᱱᱥ ᱢᱮᱥᱟ ᱠᱟᱛᱮ ᱯᱨᱟᱭ 24 ᱡᱚᱱᱟ ᱞᱮᱠᱟ ᱯᱷᱮᱠ ᱮᱥᱴᱤ ᱥᱟᱨᱴᱤᱯᱷᱤᱠᱮᱴ ᱟᱛᱮ ᱵᱷᱮᱜᱟᱨ ᱵᱷᱮᱜᱟᱨ ᱥᱟᱛᱟᱢ ᱨᱮᱭᱟᱜ ᱢᱮᱨᱤᱴ ᱞᱤᱥᱴ ᱨᱮ ᱧᱩᱛᱩᱢ ᱨᱟᱠᱟᱵ ᱟᱠᱟᱱ ᱛᱟᱠᱚᱣᱟ᱾ ᱱᱤᱭᱟᱹ ᱵᱟᱫ ᱠᱟᱛᱮ ᱦᱚᱸ ᱮᱥᱤᱥᱴᱮᱱᱴ ᱠᱚᱱᱴᱨᱳᱞᱟᱨ ᱚᱯᱷ ᱮᱠᱡᱟᱢᱤᱱᱮᱥᱚᱱ ᱨᱮᱭᱟᱜ ᱮᱥᱴᱤ ᱯᱳᱥᱴ ᱨᱮ ᱢᱤᱫᱴᱟᱝ ᱢᱚᱱᱰᱚᱞ ᱯᱟᱹᱨᱤᱥ ᱨᱮᱱ ᱦᱚᱸ ᱵᱷᱟᱭᱵᱟ ᱞᱟᱹᱜᱤᱫ ᱠᱚ ᱦᱚᱦᱚ ᱟᱠᱟᱫᱮᱭᱟ᱾ ᱱᱚᱣᱟ ᱠᱚ ᱵᱤᱨᱩᱫᱽ ᱨᱮᱜᱮ ᱯᱮᱭᱟ ᱯᱟᱹᱴᱷᱩᱣᱟᱹ ᱥᱚᱝᱜᱚᱴᱷᱚᱱ ᱢᱤᱫ ᱠᱟᱛᱮ ᱨᱚᱲ ᱫᱟᱨᱟᱢ ᱛᱟᱞᱟᱛᱮ ᱯᱨᱳ ᱵᱷᱤᱥᱤ ᱟᱨ ᱨᱮᱡᱤᱥᱴᱟᱨ ᱴᱷᱮᱱ ᱫᱟᱹᱵᱤ ᱥᱟᱠᱟᱢ ᱪᱟᱞ ᱦᱩᱭ ᱮᱱᱟ᱾ ᱚᱱᱟ ᱨᱚᱲ ᱫᱟᱨᱟᱢ ᱨᱮ ᱥᱮᱴᱮᱨ ᱠᱚ ᱢᱩᱫᱽ ᱨᱮ ᱛᱟᱦᱮᱸ ᱠᱟᱱᱟ ᱠᱚ ᱞᱟᱞᱪᱟᱸᱫᱽ ᱥᱚᱨᱮᱱ, ᱵᱤᱡᱮᱮᱥᱯᱤ ᱜᱟᱶᱛᱟ ᱥᱮᱱᱴᱨᱟᱞ ᱠᱩᱢᱩᱴ ᱥᱩᱛᱨᱮᱛ ᱥᱳᱭᱞᱮᱱ ᱵᱮᱥᱨᱟ, ᱵᱤᱡᱮᱮᱥᱯᱤ ᱜᱟᱶᱛᱟ ᱥᱮᱱᱴᱨᱟᱞ ᱠᱩᱢᱩᱴ ᱯᱟᱨᱥᱮᱛ ᱱᱤᱯᱮᱱ ᱪᱚᱸᱫᱽᱨᱚ ᱢᱟᱱᱰᱤ, ᱵᱤᱡᱮᱮᱥᱯᱤ ᱜᱟᱶᱛᱟ ᱯᱚᱥᱪᱤᱢ ᱵᱚᱝᱜᱚ ᱨᱟᱡᱽᱡᱚ ᱠᱩᱢᱩᱴ ᱯᱟᱨᱥᱮᱛ ᱫᱤᱯᱮᱱᱫᱩ ᱵᱟᱥᱠᱮ, ᱵᱤᱡᱮᱮᱥᱯᱤ ᱜᱟᱶᱛᱟ ᱠᱮᱱᱫᱨᱤᱭᱚ ᱠᱩᱢᱩᱴ ᱡᱟᱭᱨᱮᱛ ᱥᱤᱫᱩ ᱠᱟᱹᱱᱦᱩ ᱵᱤᱨᱥᱟ ᱥᱴᱩᱰᱮᱱᱴ ᱯᱷᱨᱚᱱᱴ ᱨᱮᱱ ᱛᱷᱟᱯᱚᱱᱤᱡ ᱠᱚᱱᱚᱠ ᱥᱚᱨᱮᱱ, ᱡᱟᱫᱚᱵᱯᱩᱨ University Santal Student Welfare and Cultural Association ᱨᱮᱱ ᱥᱚᱦᱮᱫ ᱢᱩᱫᱽᱨᱮ ᱥᱤᱛᱚᱱ ᱦᱮᱢᱵᱽᱨᱚᱢ, ᱵᱤᱥᱥᱚᱡᱤᱛ ᱦᱟᱸᱥᱫᱟ, ᱜᱳᱨᱟᱪᱟᱸᱫᱽ ᱴᱩᱰᱩ ᱮᱢᱟᱱ ᱠᱚ᱾ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱜᱚᱴᱟ ᱯᱚᱱᱚᱛ ᱨᱮᱜᱮ ᱯᱷᱮᱠ ST certificate ᱫᱷᱟᱨᱤ ᱠᱚ ᱵᱤᱨᱩᱫᱽ ᱨᱮ ᱞᱟᱹᱲᱦᱟᱹᱭ ᱨᱮᱭ ᱟᱬᱜᱚ ᱟᱠᱟᱱᱟ᱾ ᱜᱚᱴᱟ ᱯᱚᱱᱚᱛ ᱨᱮᱜᱮ ᱥᱟᱱᱟᱢ ᱡᱮᱞᱟ ᱨᱮᱱ DM, DWO, SDO, BDO ᱟᱨ ᱜᱨᱟᱢ ᱯᱚᱧᱪᱟᱭᱮᱛ ᱯᱨᱚᱫᱷᱟᱱ ᱠᱚ ᱪᱟᱞᱟᱣ ᱠᱟᱛᱮ ᱥᱟᱨᱚᱠ ᱞᱤᱯᱤ ᱠᱚ ᱡᱚᱢᱟᱭᱮᱫᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ᱾ 15 ᱥᱮᱯᱴᱮᱢᱵᱚᱨ 2021 ᱢᱟᱹᱦᱤᱛ ᱦᱤᱞᱳᱜ ᱥᱚᱢᱤᱛᱤ ᱯᱟᱦᱴᱟ ᱠᱷᱚᱱ ᱦᱟᱣᱲᱟ ᱡᱮᱞᱟ ᱥᱟᱠᱷᱟ ᱨᱮᱱ ᱟᱭᱢᱟ ᱨᱟᱹᱥᱤᱭᱟᱹ ᱠᱚ ᱩᱞᱩᱵᱮᱲᱤᱭᱟ ᱢᱚᱦᱚᱠᱩᱢᱟ ᱥᱟᱥᱚᱠ ᱴᱷᱮᱱ ᱥᱟᱨᱚᱠ ᱞᱤᱯᱤ ᱡᱚᱢᱟ ᱠᱮᱫᱟ ᱠᱚ᱾ ᱢᱚᱦᱚᱠᱩᱢᱟ ᱟᱫᱷᱤᱠᱟᱨᱤᱠ ᱯᱷᱮᱠ ST certificate ᱵᱤᱥᱚᱭᱴᱟᱜ ᱟᱹᱰᱤ ᱜᱩᱨᱩᱛᱛᱚ ᱟᱛᱮ ᱵᱤᱵᱮᱪᱚᱱᱟᱭᱟ ᱢᱮᱱᱛᱮ ᱞᱟᱹᱭ ᱟᱠᱟᱫᱟᱭ᱾ ᱥᱚᱢᱤᱛᱤ ᱯᱟᱦᱴᱟ ᱠᱷᱚᱱ ᱥᱮᱴᱮᱨ ᱠᱚ ᱛᱟᱦᱮᱸ ᱠᱟᱱᱟ ᱡᱮᱞᱟ ᱥᱟᱠᱷᱟ ᱥᱚᱝᱜᱚᱴᱷᱚᱱ ᱨᱮᱱ ᱥᱚᱵᱷᱟᱯᱚᱛᱤ ᱢᱚᱝᱜᱚᱞ ᱦᱟᱸᱥᱫᱟ, ᱥᱚᱢᱯᱟᱫᱚᱠ ᱫᱷᱚᱱᱚᱱᱡᱚᱭ ᱢᱩᱨᱢᱩ, ᱵᱤᱵᱷᱤᱥᱚᱱ ᱥᱚᱨᱮᱱ, ᱨᱟᱢᱫᱩᱞᱟᱞ ᱵᱟᱥᱠᱮ, ᱥᱩᱥᱤᱞ ᱢᱩᱱᱰᱟ ᱮᱢᱟᱱ ᱠᱚ᱾ ᱯᱚᱪᱷᱤᱢ ᱵᱟᱝᱞᱟ ᱨᱮᱱᱟᱜ ᱡᱟᱦᱟᱸ ᱵᱟᱝ ᱡᱟᱦᱟᱸ ᱨᱮᱜᱮ ᱫᱤᱱᱟᱹᱢ ᱞᱮᱠᱟᱜᱮ ᱯᱷᱮᱠ ST certificate ᱴᱮᱠᱟᱣ ᱫᱟᱨᱟᱢ ᱞᱟᱹᱜᱤᱫ ᱰᱮᱯᱩᱴᱮᱥᱚᱱ ᱠᱚ ᱮᱢᱮᱫ ᱠᱟᱱᱟ ᱟᱹᱫᱤᱵᱟᱹᱥᱤ ᱥᱚᱝᱜᱚᱴᱷᱚᱱ ᱠᱚ᱾ ᱠᱟᱛᱷᱟ ᱠᱚ ᱮᱢᱮᱫ ᱠᱟᱱᱟ ᱡᱮ ᱱᱚᱣᱟ ᱤᱫᱤ ᱠᱟᱛᱮ ᱯᱚᱪᱷᱤᱢ ᱵᱟᱝᱞᱟ ᱥᱚᱨᱠᱟᱨ ᱵᱟᱰᱟᱭ ᱦᱚᱪᱚᱭ ᱨᱮᱱᱟᱜ᱾ ᱢᱮᱱᱠᱷᱟᱱ ᱠᱩᱠᱞᱤ ᱫᱚ ᱱᱚᱰᱮ ᱜᱮ, ᱛᱤᱱᱟᱹᱜ ᱜᱟᱱ ᱡᱮᱞᱟ ᱠᱷᱚᱱ ᱥᱚᱨᱠᱟᱨᱟᱜ ᱨᱮᱭᱟᱲ ᱚᱲᱟᱜ ᱦᱟᱹᱵᱤᱡ ᱠᱚ ᱥᱮᱴᱮᱨ ᱟᱠᱟᱫᱟ ᱯᱷᱮᱠ ST certificate ᱴᱮᱠᱟᱣ ᱫᱟᱨᱟᱢ ᱵᱟᱵᱚᱫ ᱫᱟᱹᱵᱤ ᱥᱟᱠᱟᱢ? ᱥᱚᱫᱚᱨ ᱥᱟᱢᱟᱝ ᱨᱮ ᱠᱩᱥᱤ ᱦᱚᱪᱚ ᱞᱮᱠᱟᱱ ᱠᱟᱛᱷᱟ ᱵᱟᱠᱚ ᱨᱚᱲᱮᱫ ᱠᱟᱱᱟ ᱛᱚ? ᱥᱟᱹᱨᱤ ᱞᱮᱠᱟᱛᱮ ᱥᱮᱴᱮᱨᱚᱜ ᱠᱟᱱ ᱠᱷᱟᱱ ᱱᱤᱛ ᱦᱟᱹᱵᱤᱡ ᱛᱮ ᱥᱚᱨᱠᱟᱨ ᱪᱮᱫᱟᱜ ᱥᱚᱴᱷᱤᱠ ᱵᱮᱵᱚᱥᱛᱟ ᱵᱟᱭ ᱦᱟᱛᱟᱣᱮᱫ ᱠᱟᱱᱟ? ᱟᱨ ᱵᱮᱵᱚᱥᱛᱟ ᱦᱟᱛᱟᱣ ᱠᱷᱟᱱ ᱛᱤᱥᱮ ᱦᱟᱛᱟᱣᱟ? 16 ᱥᱮᱯᱴᱮᱢᱵᱚᱨ 2021 ᱢᱟᱹᱦᱤᱛ ᱦᱤᱞᱳᱜ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱨᱟᱱᱤᱜᱚᱸᱡᱽ ᱵᱞᱚᱠ BDO ᱴᱷᱮᱱ ᱰᱮᱯᱩᱴᱮᱥᱚᱱ ᱞᱟᱹᱜᱤᱫ ᱛᱮ ᱪᱟᱞᱟᱣ ᱞᱮᱱᱟ ᱠᱚ ᱦᱤᱞᱞᱟᱹᱰᱤ ᱢᱟᱹᱡᱷᱤ ᱢᱟᱯᱟᱡᱤ ᱟᱹᱛᱩ ᱵᱟᱹᱭᱥᱤ ᱯᱟᱦᱴᱟ ᱠᱷᱚᱱ᱾ BDO ᱠᱟᱛᱷᱟᱭ ᱮᱢ ᱟᱠᱟᱱᱟ ᱟᱹᱰᱤ ᱩᱥᱟᱹᱨᱟ ᱛᱚᱫᱚᱱᱛᱚ ᱠᱟᱛᱮ ᱵᱮᱵᱚᱥᱛᱟᱭ ᱦᱟᱛᱟᱣᱟ᱾ ᱦᱤᱞᱞᱟᱹᱰᱤ ᱢᱟᱹᱡᱷᱤ ᱢᱟᱯᱟᱡᱤ ᱟᱹᱛᱩ ᱵᱟᱹᱭᱥᱤ ᱯᱟᱦᱴᱟ ᱠᱷᱚᱱ ᱦᱚᱸᱠᱚ ᱞᱟᱹᱭ ᱟᱠᱟᱫᱟ ᱡᱮ ᱥᱚᱴᱷᱤᱠ ᱵᱮᱵᱚᱥᱛᱟ ᱵᱟᱭ ᱦᱟᱛᱟᱣ ᱞᱮᱠᱷᱟᱱ ᱟᱹᱫᱤᱵᱟᱹᱥᱤ ᱠᱚᱣᱟᱜ ᱥᱚᱝᱜᱚᱴᱷᱚᱱ ᱠᱚ ᱢᱮᱱᱟᱜ ᱡᱚᱛᱚ ᱦᱮᱡ ᱠᱟᱛᱮ ᱞᱟᱹᱴᱩ ᱟᱠᱟᱨ ᱛᱮ ᱚᱱᱤᱨᱫᱤᱥᱴᱚᱠᱟᱞ ᱟᱱᱫᱳᱞᱚᱱ ᱨᱮ ᱟᱬᱜᱚᱱ ᱨᱮᱱᱟᱜ ᱦᱩᱸᱥᱤᱭᱟᱨ ᱠᱚ ᱞᱟᱹᱭ ᱥᱟᱰᱮ ᱟᱠᱟᱫᱟ᱾ ᱥᱮᱴᱮᱨ ᱠᱚ ᱛᱟᱦᱮᱸ ᱠᱟᱱᱟ ᱦᱤᱞᱞᱟᱹᱰᱤ ᱢᱟᱹᱡᱷᱤ ᱢᱟᱯᱟᱡᱤ ᱟᱹᱛᱩ ᱵᱟᱹᱭᱥᱤ ᱨᱮᱱ ᱟᱹᱛᱩ ᱢᱟᱹᱡᱷᱤ ᱵᱟᱵᱟ ᱵᱟᱵᱞᱩ ᱦᱟᱸᱥᱫᱟ, ᱟᱹᱫᱤᱵᱟᱹᱥᱤ ᱵᱤᱠᱟᱥ ᱠᱚᱢᱤᱴᱤ ᱥᱩᱛᱨᱮᱛ ᱡᱳᱜᱟᱱᱫᱟᱨ ᱠᱤᱥᱠᱩ, ᱥᱤᱰᱤᱭᱩᱞ ᱴᱨᱟᱭᱤᱵᱽ ᱰᱮᱵᱷᱞᱚᱯᱢᱮᱱᱴ ᱠᱞᱟᱵᱽ ᱨᱮᱱ ᱥᱩᱛᱨᱮᱛ ᱥᱚᱧᱡᱚᱭ ᱠᱩᱢᱟᱨ ᱦᱮᱢᱵᱨᱚᱢ ᱟᱨ ᱜᱟᱛᱮ ᱜᱟᱶᱛᱟ ᱨᱮᱱ ᱠᱟᱹᱢᱤᱭᱟᱹ ᱠᱚ᱾ ᱫᱮᱞᱟ ᱵᱚᱱ ᱟᱸᱡᱚᱢ ᱞᱮᱜᱮ ᱟᱨᱦᱚᱸ ᱪᱮᱫ ᱠᱚ ᱞᱟᱹᱭ ᱟᱠᱟᱫᱟ᱾ ᱨᱟᱱᱤᱜᱚᱸᱡᱽ ᱠᱷᱚᱱ ᱥᱟᱹᱜᱩᱱ ᱠᱷᱚᱵᱚᱨᱤᱭᱟᱹ ᱥᱩᱠᱩ ᱢᱩᱨᱢᱩ᱾ ᱦᱮᱸ ᱜᱚᱢᱠᱮ, ᱛᱤᱦᱤᱧ ᱪᱮᱫ ᱱᱤᱭᱮ ᱰᱮᱯᱩᱴᱮᱥᱚᱱ ᱮᱢ ᱦᱮᱡ ᱦᱩᱭ ᱠᱟᱱᱟ? ᱛᱤᱦᱤᱧ ᱱᱚᱜᱼᱚᱭ ᱨᱟᱱᱤᱥᱮᱨ BDO office ᱴᱷᱮᱱ ᱟᱨᱠᱤ ᱟᱞᱮ ᱨᱟᱱᱤᱥᱮᱨ ᱦᱤᱨᱟᱞᱰᱤ ᱢᱟᱹᱡᱷᱤ ᱢᱟᱯᱟᱡᱤ ᱟᱹᱛᱩ ᱵᱟᱹᱭᱥᱤ ᱯᱟᱦᱴᱟ ᱠᱷᱚᱱ ᱢᱤᱫᱴᱮᱱ ᱰᱮᱯᱩᱴᱮᱥᱚᱱ ᱟᱠᱟᱨ ᱟᱨᱠᱤ ᱢᱤᱫᱴᱮᱱ ᱥᱢᱟᱨᱚᱠ ᱞᱤᱯᱤ ᱞᱮ ᱡᱚᱢᱟ ᱠᱮᱫᱼᱟ᱾ ᱯᱷᱮᱠ ᱥᱟᱨᱴᱤᱯᱷᱤᱠᱮᱴ ᱡᱮᱴᱟ ᱤᱥᱩᱜ ᱠᱟᱱᱟ ᱟᱨᱠᱤ ᱱᱚᱣᱟ ᱨᱟᱱᱤᱜᱚᱸᱡᱽ ᱵᱞᱚᱠ ᱪᱚᱛᱛᱚᱨ ᱠᱷᱚᱱ, ᱡᱮᱴᱟ ᱡᱮᱠᱟᱱᱚᱜᱚᱨ ᱡᱮᱢᱟᱨᱤ, ᱚᱸᱰᱮ ᱢᱤᱫᱴᱮᱱ 4 ᱱᱚᱢᱵᱚᱨ ᱫᱷᱟᱣᱲᱟ ᱵᱚᱞᱮ ᱢᱤᱫᱴᱮᱱ ᱡᱟᱭᱜᱟ ᱢᱮᱱᱟᱜᱼᱟ, ᱚᱸᱰᱮ ᱥᱟᱣ ᱧᱩᱛᱩᱢᱟᱱ ᱵᱟᱨ ᱦᱚᱲ ᱟᱵᱚ ᱥᱟᱱᱛᱟᱲᱟᱜ ᱥᱤᱰᱩᱞ ᱴᱨᱟᱭᱤᱵᱽ ᱥᱟᱨᱴᱤᱯᱷᱤᱠᱮᱴ ᱩᱱᱠᱤᱱ ᱩᱰᱩᱝ ᱟᱠᱟᱫᱟ, ᱢᱟᱱᱮ ᱤᱥᱩ ᱟᱠᱟᱱᱟ, ᱡᱮᱴᱟ ᱟᱥᱟᱱᱥᱳᱞ ᱮᱥᱰᱤ ᱚᱯᱷᱤᱥ ᱠᱷᱚᱱ᱾ ᱛᱚ ᱱᱚᱣᱟ ᱨᱟᱱᱤᱥᱟᱨ ᱦᱤᱨᱟᱞᱰᱤ ᱢᱟᱹᱡᱷᱤ ᱢᱟᱯᱟᱡᱤ ᱟᱹᱛᱩᱵᱟᱹᱥᱤ ᱯᱟᱦᱴᱟ ᱠᱷᱚᱱ ᱱᱚᱣᱟ ᱵᱤᱨᱳᱫᱷ ᱨᱮ ᱢᱤᱫᱴᱟᱝ ᱰᱮᱯᱩᱴᱮᱥᱚᱱ ᱟᱠᱟᱨ ᱛᱮ ᱛᱮᱦᱮᱧ ᱨᱟᱱᱤᱥᱟᱨ ᱵᱤᱰᱤᱳ ᱢᱚᱦᱟᱥᱚᱭ ᱴᱷᱮᱱ ᱟᱨᱠᱤ ᱛᱮᱦᱮᱧ ᱥᱢᱟᱨᱚᱠ ᱞᱤᱯᱤ ᱛᱮ ᱮᱢ ᱦᱩᱭᱩᱜᱼᱟ, ᱡᱟᱛᱮ ᱱᱚᱣᱟ ᱵᱤᱨᱳᱫᱷ ᱨᱮ ᱢᱤᱫᱴᱟᱝ ᱟᱭᱤᱱᱚᱛᱚ ᱯᱚᱫᱚᱠᱷᱮᱯ ᱦᱟᱛᱟᱣ ᱦᱩᱭᱩᱜ ᱢᱟ ᱮᱵᱚᱝ ᱩᱱᱠᱩ ᱡᱮ ᱯᱷᱮᱠ ᱥᱟᱨᱴᱤᱯᱷᱤᱠᱮᱴ ᱡᱟᱦᱟᱸᱭ ᱠᱚ ᱩᱰᱩᱝᱮᱫ ᱠᱟᱱᱟ ᱟᱨᱠᱤ, ᱱᱩᱠᱩᱣᱟᱜ ᱵᱤᱨᱳᱫᱷ ᱨᱮ ᱡᱟᱛᱮ ᱢᱤᱫᱴᱟᱝ ᱠᱚᱲᱟ ᱯᱚᱫᱚᱠᱷᱮᱯ ᱡᱟᱛᱮ ᱯᱨᱚᱥᱟᱥᱚᱱ ᱞᱮᱵᱮᱞ ᱠᱷᱚᱱ ᱡᱮᱢᱚᱱ ᱢᱤᱫᱴᱟᱝ ᱠᱩᱨᱩᱢᱩᱴᱩ ᱠᱚ ᱦᱟᱛᱟᱣ ᱢᱟ, ᱱᱚᱣᱟ ᱢᱤᱫᱴᱟᱝ ᱫᱟᱹᱵᱤ ᱞᱮ ᱫᱚᱦᱚᱭᱟ᱾ ᱟᱪᱪᱷᱟ, ᱵᱤᱰᱤᱳ ᱥᱟᱦᱮᱵᱽ ᱱᱚᱣᱟ ᱠᱚ ᱵᱟᱠᱷᱨᱟ ᱛᱮ ᱪᱮᱫ ᱢᱟᱱᱮ ᱵᱤᱰᱤᱳ ᱥᱟᱦᱮᱵᱽ ᱟᱨᱠᱤ ᱚᱱᱱᱟᱱᱚ ᱫᱤᱱ ᱡᱮᱨᱚᱠᱚᱢ ᱟᱞᱮ ᱞᱮ ᱦᱤᱡᱩᱜᱼᱟ ᱱᱟᱱᱟ ᱨᱚᱠᱚᱢ ᱫᱟᱹᱵᱤ ᱫᱟᱵᱟ ᱤᱫᱤ ᱠᱟᱛᱮ, ᱛᱮᱦᱮᱧ ᱦᱚᱸ ᱱᱚᱝᱠᱟ ᱜᱮ ᱢᱤᱫᱴᱟᱝ ᱢᱟᱱᱮ ᱟᱥᱥᱟᱥ ᱪᱷᱟᱲᱟ ᱪᱮᱫ ᱦᱚᱸ ᱵᱟᱭ ᱮᱢᱟᱞᱮ ᱠᱟᱱᱟᱭ, ᱠᱤᱱᱛᱩ ᱳᱭ 1 ᱢᱟᱥ ᱯᱚᱨ, 3 ᱢᱟᱥ ᱯᱚᱨ ᱤᱧ ᱧᱮᱞ ᱮᱫᱟ ᱦᱟᱸᱜ, ᱥᱮ ᱪᱮᱛᱟᱱ ᱮᱥᱰᱤᱳ ᱥᱟᱦᱮᱵᱽ ᱴᱷᱮᱱ ᱯᱷᱚᱨᱣᱟᱨᱰ ᱮᱫᱟ᱾ ᱛᱚ ᱠᱟᱡᱮᱨ ᱠᱟᱡᱽ ᱠᱤᱱᱛᱩ ᱪᱮᱫ ᱦᱚᱸ ᱦᱩᱭᱩᱜ ᱠᱟᱱᱟ, ᱮᱵᱚᱝ ᱟᱞᱮ ᱠᱚ ᱥᱟᱶᱛᱮ ᱡᱮᱵᱷᱟᱵᱮ ᱠᱤᱱᱛᱩ ᱩᱱᱤ ᱠᱮᱭᱟᱨᱞᱮᱥ ᱦᱚᱸ ᱨᱚᱯᱚᱲ ᱠᱟᱱᱟᱭ, ᱟᱞᱮ ᱚᱱᱠᱟ ᱢᱤᱫᱴᱮᱱ ᱥᱚᱱᱫᱮᱦᱚ ᱦᱩᱭᱩᱜ ᱠᱟᱱ ᱛᱟᱞᱮᱭᱟ, ᱦᱚᱭᱛᱳ ᱱᱚᱣᱟ ᱨᱮ ᱱᱩᱠᱩ ᱮᱥᱰᱤᱳ ᱥᱟᱦᱮᱵᱽ, ᱵᱤᱰᱤᱳ ᱥᱟᱦᱮᱵᱽ, ᱱᱩᱠᱩ ᱥᱟᱱᱟᱢ ᱦᱚᱭᱛᱳ ᱱᱚᱣᱟ ᱮᱥᱴᱤ ᱥᱟᱨᱴᱤᱯᱷᱤᱠᱮᱴ ᱡᱮ ᱫᱩᱨᱱᱤᱛᱤ ᱨᱮᱱᱟᱜ ᱡᱟᱦᱟᱸ ᱪᱚᱠᱨᱚ ᱪᱟᱹᱞᱩᱜ ᱠᱟᱱᱟ, ᱱᱚᱣᱟ ᱠᱤᱱᱛᱩ ᱡᱚᱯᱲᱟᱣ ᱢᱮᱱᱟᱜ ᱠᱚᱣᱟ᱾ ᱟᱪᱪᱷᱟ, ᱟᱢᱟᱜ ᱧᱩᱛᱩᱢ? ᱥᱤᱵᱱᱟᱛᱷ ᱢᱟᱨᱰᱤ, ᱨᱟᱱᱤᱥᱟᱨ ᱦᱤᱨᱟᱞᱰᱤ ᱢᱟᱹᱡᱷᱤ ᱢᱟᱯᱟᱡᱤ ᱟᱹᱛᱩᱵᱟᱹᱥᱤ ᱨᱮᱱ ᱢᱤᱫᱴᱮᱱ ᱥᱚᱫᱚᱥᱥᱚ᱾ ᱟᱪᱪᱷᱟ᱾ ᱜᱚᱢᱠᱮ, ᱟᱢ ᱚᱠᱟ ᱥᱚᱝᱜᱚᱴᱷᱚᱱ ᱠᱷᱚᱱ ᱦᱮᱡ ᱥᱮᱴᱮᱨ ᱠᱟᱱᱟᱢ? ᱤᱧ ᱫᱚ ᱥᱤᱰᱩᱞ ᱴᱨᱟᱭᱤᱵᱽ ᱰᱮᱵᱷᱞᱚᱯᱢᱮᱱᱴ ᱠᱞᱟᱵᱽ ᱨᱟᱱᱤᱜᱚᱸᱡᱽ ᱠᱷᱚᱱ᱾ ᱟᱨ ᱥᱟᱱᱟᱢ ᱦᱚᱲ ᱜᱮᱵᱚᱱ ᱵᱟᱰᱟᱭᱟ ᱡᱮ ᱜᱚᱴᱟ ᱯᱚᱥᱪᱤᱢ ᱵᱚᱝᱜᱚ ᱯᱚᱱᱚᱛ ᱨᱮ ᱡᱮᱵᱷᱟᱵᱮ ᱯᱷᱮᱠ ᱮᱥᱴᱤ ᱥᱟᱨᱴᱤᱯᱷᱤᱠᱮᱴ ᱤᱥᱩᱜ ᱠᱟᱱᱟ, ᱚᱱᱟ ᱯᱚᱥᱪᱤᱢ ᱵᱚᱨᱫᱷᱚᱢᱟᱱ ᱨᱮᱱᱟᱜ ᱨᱟᱱᱤᱜᱚᱸᱡᱽ ᱵᱞᱚᱠ ᱦᱚᱸ ᱚᱱᱟ ᱠᱷᱚᱱ ᱵᱟᱭᱨᱮ ᱫᱚ ᱵᱟᱹᱪᱩᱜᱼᱟ᱾ ᱡᱮᱦᱮᱛᱩ ᱦᱚᱞᱟ ᱟᱞᱮ ᱥᱳᱥᱟᱞ ᱢᱤᱰᱤᱭᱟ ᱢᱟᱫᱽᱫᱷᱚᱢ ᱛᱮᱞᱮ ᱧᱟᱢ ᱠᱮᱫᱟ ᱡᱮ ᱱᱚᱸᱰᱮ ᱦᱚᱸ ᱩᱱᱠᱩ ᱥᱟᱣ ᱴᱟᱭᱴᱮᱞ, ᱡᱮᱦᱮᱛᱩ ᱱᱤᱭᱟᱹ ᱟᱞᱮᱭᱟᱜ ᱥᱚᱝᱜᱚᱴᱷᱚᱱ ᱠᱚ 2020 ᱥᱟᱞ ᱨᱮ ᱢᱤᱫᱴᱟᱝ ᱰᱮᱯᱩᱴᱮᱥᱚᱱ ᱞᱮ ᱮᱢ ᱞᱮᱫᱟ ᱯᱤᱮᱥᱥᱤ ᱨᱮ, ᱡᱟᱦᱟᱸ 2018 ᱨᱮᱱᱟᱜ ᱯᱚᱨᱤᱠᱠᱷᱟ ᱦᱩᱭᱱᱟ, ᱨᱮᱡᱟᱞᱴ ᱛᱩᱫ ᱞᱮᱱᱟ, ᱚᱱᱟᱨᱮ ᱧᱮᱞ ᱧᱟᱢ ᱞᱮᱱᱟ ᱡᱮ ᱥᱟᱣ ᱠᱚ ᱮᱥᱴᱤ ᱥᱟᱨᱴᱤᱯᱷᱤᱠᱮᱴ ᱤᱭᱟᱹ ᱠᱟᱛᱮ ᱚᱱᱟᱨᱮ ᱪᱟᱹᱠᱨᱤ ᱨᱮ ᱫᱟᱣ ᱠᱚ ᱧᱟᱢ ᱟᱠᱟᱫᱟ᱾ ᱦᱳᱭ, ᱚᱱᱟ ᱵᱤᱨᱩᱫᱽ ᱨᱮ ᱟᱞᱮ ᱱᱚᱸᱰᱮᱱᱤᱡ ᱵᱤᱰᱤᱳ ᱴᱷᱮᱱ ᱞᱤᱠᱷᱤᱛᱚ ᱟᱠᱟᱨ ᱨᱮ ᱯᱨᱚᱛᱤᱵᱟᱫ ᱞᱮ ᱡᱟᱱᱟᱣ ᱞᱮᱫᱟ, ᱠᱤᱱᱛᱩ ᱧᱮᱞ ᱧᱟᱢ ᱠᱮᱫᱟᱞᱮ ᱡᱮ ᱡᱟᱦᱟᱸ ᱥᱟᱨᱴᱤᱯᱷᱤᱠᱮᱴ ᱤᱥᱩ ᱟᱠᱟᱱᱟ 2021 ᱨᱮ, ᱚᱱᱟ ᱥᱟᱣ ᱴᱟᱭᱴᱮᱞ ᱨᱮᱱᱟᱜ ᱜᱮ᱾ ᱦᱳᱭ, ᱚᱱᱟ ᱧᱮᱞ ᱯᱚᱨ ᱟᱞᱮ ᱛᱮᱦᱮᱧ ᱱᱟᱱᱟ ᱥᱚᱝᱜᱚᱴᱷᱚᱱ ᱡᱮᱢᱚᱱ ᱛᱮᱦᱮᱧ ᱥᱮᱴᱮᱨ ᱢᱮᱱᱟᱜ ᱠᱚᱣᱟ ᱟᱹᱫᱤᱵᱟᱹᱥᱤ ᱵᱤᱠᱟᱥ ᱠᱚᱢᱤᱴᱤ ᱨᱟᱱᱤᱜᱚᱸᱡᱽ, ᱮᱵᱷᱮᱞᱰᱤ ᱨᱟᱱᱤᱜᱚᱸᱡᱽ ᱟᱨ ᱵᱟᱥᱲᱟ ᱮᱥᱴᱤᱰᱤ ᱠᱞᱟᱵᱽ᱾ আজকে আমরা এসেছি সবই জানেন যে গোটা পশ্চিমবঙ্গ ধরে একটা ফেক এসটি, মানে আদিবাসী যে সার্টিফিকেট, ফেক ভুয়ো সার্টিফিকেট ইস্যু হচ্ছে প্রশাসনিক দপ্তর থেকে। আমরাও গতকাল সোশ্যাল মিডিয়ার মাধ্যমে জানতে পারি যে আমাদের রানীগঞ্জ ব্লকে যে জেকেনগর দুজনের একটা সার্টিফিকেট ইস্যু হয়েছে আমাদের এই রানীগঞ্জ ব্লকের মাধ্যমে এসডিও, আসানসোল এসডিও থেকে সাও টাইটেলে। নিজেদিকে ওরা গোঁড় সম্প্রদায়ের অন্তর্ভুক্ত বলছে এবং যেটা আমাদের এসটি লিস্টে। আমরা মনে করি, আমরা সাঁওতাল, আমরা মনে করি যে এই যে সাও টাইটেল, এরা গোঁড়দের মধ্যে পড়ে না। সেই জন্য আমরা বিডিও সাহেবের কাছে আজকে আবেদন করেছি যে এই যে দুজনের সার্টিফিকেট, সেটা সঠিকভাবে তদন্ত করা হোক এবং যে আইনগত পদক্ষেপ নেওয়ার, সেটা নেওয়া হোক। এছাড়াও এটাই আমাদের আজকের মূল ছিল এবং বিডিও সাহেব তিনি আশ্বাস দিলেন যে তিনি এই বিষয়টা যত্ন সহকারে দেখে আমাদেরকে এক মাসের মধ্যে জানাবেন। আমরাও এটাও বলেছি, যদি এই নিয়ে কোনো সঠিক আমরা উত্তর যদি না পাই, আমরা এক মাসের মধ্যে আমরা যারা এসেছি, এর চেয়ে ব্যাপক আকারের মানুষ, আদিবাসী মানুষ এসে এখানে নিজের যে বিক্ষোভ প্রদর্শন করবে। কী নাম তোমার? আমার নাম সঞ্জয় হাঁসদা। ᱵᱟᱨ ᱥᱚᱯᱛᱟᱦᱚ ᱜᱟᱱ ᱞᱟᱦᱟ ᱦᱟᱣᱲᱟ ᱨᱮᱱᱟᱜ ᱵᱮᱞᱩᱨ ᱢᱚᱴᱷ ᱨᱟᱢᱠᱨᱤᱥᱱᱚ ᱢᱤᱥᱚᱱ ᱥᱤᱠᱠᱷᱚᱱ ᱢᱚᱱᱫᱤᱨ ᱵᱤᱮᱰ ᱨᱮᱱᱟᱜ ᱮᱰᱢᱤᱥᱚᱱ ᱞᱤᱥᱴ ᱨᱮ ᱛᱚᱯᱚᱥᱤᱞᱤ ᱩᱯᱚᱡᱟᱹᱛᱤ ᱛᱟᱹᱞᱤᱠᱟ ᱨᱮ ᱢᱤᱫ ᱡᱚᱱᱟ ᱚ-ᱟᱹᱫᱤᱵᱟᱹᱥᱤᱭᱟᱜ ᱧᱩᱛᱩᱢ ᱧᱮᱞ ᱠᱟᱛᱮ ᱦᱚᱭᱪᱚᱭ ᱯᱟᱲᱟᱣ ᱜᱚᱫ ᱞᱮᱱᱟ᱾ ᱯᱨᱚᱠᱤᱛᱚ ᱟᱹᱫᱤᱵᱟᱹᱥᱤ ᱜᱮ ᱟᱭᱟᱜ ᱥᱤᱠᱠᱷᱟ ᱨᱮᱱᱟᱜ ᱚᱫᱷᱤᱠᱟᱨ ᱠᱷᱚᱱ ᱮᱲᱮᱜ ᱠᱟᱱ ᱛᱟᱦᱮᱱᱟᱭ᱾ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱦᱟᱣᱲᱟ ᱡᱮᱞᱟ ᱥᱟᱠᱷᱟ ᱯᱟᱦᱴᱟ ᱠᱷᱚᱱ ᱠᱚᱭᱮᱠ ᱡᱚᱱᱟ ᱟᱹᱫᱤᱵᱟᱹᱥᱤ ᱠᱚ ᱢᱚᱦᱟᱨᱟᱡᱽ ᱥᱟᱶ ᱧᱟᱯᱟᱢ ᱠᱟᱛᱮ ᱩᱱ ᱞᱮᱠᱷᱟ ᱚᱱᱟᱨᱮ ᱟᱱᱟᱴ ᱥᱚᱞᱦᱮ ᱞᱮᱱᱟ᱾ ᱟᱨᱦᱚᱸ ᱚᱱᱟ ᱯᱨᱚᱛᱤᱥᱴᱷᱟᱱ ᱨᱮᱜᱮ ᱟᱨᱦᱚᱸ ᱮᱢᱮᱰ ᱵᱷᱚᱨᱛᱤ ᱨᱮ ᱮᱥᱴᱤ ᱛᱟᱹᱞᱤᱠᱟ ᱤᱫᱤ ᱠᱟᱛᱮ ᱚᱥᱚᱱᱛᱳᱥ ᱧᱮᱞᱚᱜ ᱠᱟᱱᱟ᱾ 16 ᱥᱮᱯᱴᱮᱢᱵᱚᱨ 2021 ᱢᱟᱹᱦᱤᱛ ᱟᱹᱫᱤᱵᱟᱹᱥᱤ ᱠᱚ ᱢᱚᱦᱟᱨᱟᱡᱽ ᱵᱟᱠᱚ ᱧᱟᱢ ᱞᱮᱫᱮ ᱨᱮ ᱠᱚᱱᱴᱨᱳᱞᱟᱨ ᱥᱟᱶ ᱠᱚ ᱧᱟᱯᱟᱢ ᱮᱱᱟ ᱟᱨ ᱱᱚᱣᱟ ᱤᱥᱩ ᱛᱮ ᱜᱟᱞᱢᱟᱨᱟᱣ ᱠᱮᱫᱟ ᱠᱚ᱾ ᱠᱚᱱᱴᱨᱳᱞᱟᱨ ᱟᱡ ᱯᱟᱦᱴᱟ ᱠᱷᱚᱱ ᱥᱟᱱᱟᱢ ᱞᱮᱠᱟᱱ ᱜᱚᱲᱚ ᱥᱚᱯᱚᱦᱚᱫ ᱮᱢ ᱨᱮᱱᱟᱜ ᱠᱟᱛᱷᱟᱭ ᱢᱮᱱ ᱟᱠᱟᱫᱟ᱾ ᱛᱚᱵᱮ ᱮᱥᱴᱤ ᱛᱟᱹᱞᱤᱠᱟ ᱵᱷᱩᱠᱛᱚ ᱟᱠᱟᱱ ᱯᱟᱹᱴᱷᱩᱣᱟᱹ ᱠᱚ ᱯᱨᱚᱠᱤᱛᱚ ᱟᱹᱫᱤᱵᱟᱹᱥᱤ ᱠᱟᱱᱟ ᱠᱚ ᱥᱮ ᱵᱟᱝ, ᱚᱱᱟ ᱨᱮᱱᱟᱜ ᱫᱟᱭ ᱟᱨ ᱫᱟᱭᱤᱛᱛᱚ ᱟᱹᱫᱤᱵᱟᱹᱥᱤ ᱠᱚ ᱪᱮᱛᱟᱱ ᱜᱮ ᱜᱤᱰᱤ ᱟᱠᱟᱫᱟ᱾ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱨᱟᱹᱥᱤᱭᱟᱹ ᱠᱚ ᱵᱟᱰᱟᱭ ᱦᱚᱪᱚ ᱟᱠᱟᱫᱟ ᱠᱚ, ᱱᱚᱣᱟ ᱤᱥᱩ ᱛᱮ ᱡᱟᱦᱟᱸ ᱛᱤᱱ ᱥᱟᱺᱜᱤᱧ ᱪᱟᱞᱟᱣ ᱦᱩᱭᱩᱜᱼᱟ, ᱪᱟᱞᱟᱜ ᱟᱠᱚ᱾ ᱠᱚᱱᱴᱨᱳᱞᱟᱨ ᱥᱟᱶ ᱥᱚᱢᱤᱛᱤ ᱯᱟᱦᱴᱟ ᱠᱷᱚᱱ ᱧᱟᱯᱟᱢ ᱞᱮᱱᱟ ᱠᱚ ᱡᱮᱞᱟ ᱥᱟᱠᱷᱟ ᱥᱚᱝᱜᱚᱴᱷᱚᱱ ᱨᱮᱱ ᱥᱚᱢᱯᱟᱫᱚᱠ ᱫᱷᱚᱱᱚᱱᱡᱚᱭ ᱢᱩᱨᱢᱩ, ᱥᱚᱦᱚ ᱥᱚᱢᱯᱟᱫᱚᱠ ᱵᱳᱭᱫᱚᱱᱟᱛᱷ ᱢᱩᱨᱢᱩ, ᱵᱤᱵᱷᱤᱥᱚᱱ ᱥᱚᱨᱮᱱ, ᱡᱤᱛᱮᱱᱫᱨᱚ ᱪᱚᱱᱫᱨᱚ ᱴᱩᱰᱩ ᱟᱨ ᱠᱮᱱᱫᱨᱤᱭᱚ ᱠᱚᱢᱤᱴᱤ ᱥᱚᱫᱚᱥᱥᱚ ᱢᱤᱛᱮᱱ ᱴᱩᱰᱩ ᱮᱢᱟᱱ ᱠᱚ᱾ আপনারা বেলুড় মঠের যে শিক্ষা মন্দির এমএড যে সেকশনে, এখানে কি জন্য এসেছিলেন? আমরা আজকে এসেছিলাম এখানে যে অ্যাডমিশনের যে প্রভিশনাল লিস্ট বেরিয়েছে এমএড সেকশনে, সেই প্রভিশনাল লিস্টে আমরা কিছু সাসপিশিয়াস ফেক এসটি ক্যান্ডিডেটকে দেখতে পাই। হ্যাঁ, যে ফেক এসটি ক্যান্ডিডেট রাজেশ কুমার সাও এবং শোভন মিস্ত্রি, এরা এনলিস্টেড হয়েছে প্রভিশনাল অ্যাডমিশন লিস্টে। ও, তো আপনাদের সঙ্গে কি মহারাজের সঙ্গে দেখা হয়েছিল? হ্যাঁ, আমাদের সঙ্গে কন্ট্রোলারের দেখা হয়েছিলেন, মহারাজ স্যারের সঙ্গে দেখা হয়নি। কন্ট্রোলার আমাদেরকে আশ্বস্ত করলেন যে যদি কোনো কারণে এই ধরনের কোনো ফেক এসটিদের নাম এনলিস্টে হয়ে থাকে, তাহলে আমরা মোটামুটি তদন্ত করে দেখে তাদেরকে, যদি ফেক এসটি মনে হয়, তাহলে তাদেরকে আমরা বাদ দিয়ে দেব এবং যারা জেনুইন এসটি, তারা এই অ্যাডমিশন লিস্টে তাদের নামটা নথিভুক্ত হবে। তো আপনারা কি শুধুমাত্র বেলুড় মঠে এসেছেন, না আরো অন্যান্য জায়গায় আপনাদের সংগঠন থেকে? আমরা আমাদের West Bengal Scheduled Tribe Welfare Association দিকে দিকে বিভিন্ন জায়গা, বিভিন্ন কলেজে যেখানে যেখানে অ্যাডমিশন প্রসেস বা প্রসিডিওর চলছে, সেখানে সেখানে আমরা একটা করে ডেপুটেশন এবং মেমোরেন্ডাম দিচ্ছি, যাতে করে ফেক এসটি যারা, তারা যেন কোনোভাবে অ্যাডমিশনের সুযোগটা না পায়। হ্যাঁ, এবং মানে যাতে জেনুইন এসটি যারা, তারা যাতে সুযোগ পায়, তার ব্যবস্থা গ্রহণের জন্য আমরা অনুরোধ জানাচ্ছি। তো আপনাদের কন্ট্রোলার কি আশ্বাস দিয়েছেন? হ্যাঁ, আমাদের বেলুড় মঠের যিনি কন্ট্রোলার, তিনি আশ্বাস দিয়েছেন যে যদি কোনো কারণে আমাদের তদন্তে উনি ফেক এসটি হিসেবে চিহ্নিত হয়, তাহলে তাকে বাদ দিয়ে পরবর্তী যে লিস্টেড আছে ওয়েটিং লিস্টে, হ্যাঁ, সেই ওয়েটিং লিস্টে জেনুইন এসটিকে আমরা অ্যাডমিশনের জন্য সুযোগ করে দেব। ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱟᱨ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾